ᱚᱠᱟᱴᱟᱜ ᱫᱩᱞᱟᱹᱲ ᱛᱮᱢ ᱨᱚᱲ ᱠᱮᱫᱟ? ᱪᱮᱠᱟ ᱵᱟᱝ? ᱟᱢ ᱱᱟᱢᱵᱟᱨ ᱧᱮᱞ ᱠᱟᱛᱮ ᱥᱮ ᱡᱩᱱᱟᱹᱭ ᱧᱮᱞ ᱠᱟᱛᱮᱢ ᱯᱷᱳᱱ ᱟᱠᱟᱫᱟ ᱟᱢ? ᱱᱟᱢᱵᱟᱨ ᱤᱧ ᱧᱮᱞ ᱠᱟᱛᱮ, ᱱᱟᱢᱵᱟᱨ ᱛᱮᱢᱟᱢ ᱵᱞᱚᱠ ᱠᱟᱜ ᱛᱤᱧ ᱫᱚ᱾ ᱞᱟᱦᱟ ᱨᱮᱜᱮᱢ ᱞᱟᱹᱭ ᱠᱚᱜᱼᱟ ᱫᱚ ᱤᱧ ᱫᱚᱧ ᱡᱟᱶᱟᱭᱮᱱᱟ, ᱴᱷᱤᱠᱟᱹᱱ ᱴᱷᱤᱠᱟᱹᱱ ᱚᱱᱟᱛᱮ ᱢᱮᱥᱮᱧᱡᱟᱨ ᱛᱮ᱾ ᱧᱮᱞ ᱟᱢ ᱞᱮᱠᱟᱱ ᱦᱚᱲ ᱠᱟᱱᱟᱭ᱾ ᱛᱤᱥᱤᱧ ᱡᱟᱶᱟᱭ ᱠᱟᱱᱟ ᱢᱟᱥᱮ ᱞᱟᱹᱭ ᱢᱮ ᱚᱱᱟ ᱠᱟᱛᱷᱟ᱾ ᱦᱮᱸ᱾ ᱵᱟᱢ ᱨᱚᱲ ᱫᱟᱲᱮᱭᱟᱜ ᱠᱟᱱ ᱠᱷᱟᱡ ᱫᱚ᱾ ᱞᱮᱵᱮᱫᱤᱧᱟᱢ ᱛᱚ, ᱤᱧ ᱢᱟᱲᱟᱝ ᱥᱩᱨ ᱨᱮᱢ ᱦᱤᱡᱩᱜᱼᱟ, ᱛᱚᱵᱮ ᱛᱚᱢ ᱞᱮᱵᱮᱫᱤᱧᱟ᱾ ᱦᱮᱸ, ᱟᱫᱚ ᱞᱟᱹᱭ ᱢᱮ, ᱛᱤᱥᱤᱧ ᱡᱟᱶᱟᱭ ᱠᱟᱱᱟ? ᱞᱟᱹᱭᱟᱹᱧ ᱢᱮ ᱚᱱᱟ ᱠᱟᱛᱷᱟ᱾ ᱟᱢ ᱚᱱᱟ ᱪᱮᱫᱟᱜ ᱢᱟᱲᱟᱝ ᱨᱮ ᱵᱟᱢ ᱞᱟᱹᱭ ᱟᱹᱫᱤᱧᱟ? ᱚᱱᱟ ᱢᱤᱫᱴᱮᱡ ᱵᱷᱩᱞ ᱦᱩᱭᱮᱱ ᱛᱟᱢᱟ ᱛᱚ᱾ ᱚᱠᱟ ᱴᱷᱮᱡ ᱞᱟᱱᱴᱟ ᱥᱮᱛᱟ ᱦᱚᱲ, ᱪᱮᱫ ᱵᱷᱩᱞᱤᱧ ᱞᱟᱹᱭᱟᱫ ᱢᱮᱭᱟ ᱞᱟᱱᱴᱟ ᱥᱮᱛᱟ ᱦᱚᱲ? ᱟᱨ ᱱᱚᱜᱼᱚᱭ ᱢᱮᱛᱟᱭ ᱢᱮ ᱤᱭᱟᱹ, ᱚᱸᱰᱮ ᱫᱚ ᱢᱤᱫ ᱫᱚᱢ ᱟᱯᱮ ᱚᱲᱟᱜ ᱮᱢ ᱦᱮᱡ ᱞᱮᱱ, ᱩᱱ ᱡᱚᱠᱷᱮᱡ ᱞᱟᱝ ᱧᱟᱯᱟᱢ ᱞᱮᱱ ᱫᱚ ᱟᱢ ᱡᱟᱶᱟᱭ ᱛᱟᱦᱮᱱ ᱛᱩᱞᱩᱡ, ᱚᱱᱠᱟᱭ ᱢᱮ᱾ ᱟᱪᱪᱷᱟ, ᱴᱷᱤᱠ ᱜᱮᱭᱟ, ᱤᱱᱟᱹᱜ ᱡᱟᱹᱥᱛᱤ ᱟᱞᱚᱢ ᱨᱚᱲᱟ, ᱞᱟᱦᱟᱣᱟᱜ ᱠᱟᱛᱷᱟᱧ ᱨᱚᱲ ᱠᱷᱟᱡ ᱟᱹᱰᱤ ᱵᱟᱹᱲᱤᱡᱚᱜᱼᱟ ᱦᱟᱸᱜ᱾ ᱦᱮᱸ, ᱨᱚᱲ ᱢᱮᱥᱮ, ᱤᱧ ᱯᱩᱨᱟᱹ ᱟᱸᱡᱚᱢ ᱥᱟᱱᱟᱭᱮᱫᱤᱧ ᱠᱟᱱᱟ, ᱨᱚᱲ ᱢᱮᱥᱮ᱾ ᱟᱯᱮ ᱚᱲᱟᱜ ᱮᱢ ᱦᱮᱡ ᱞᱮᱱ ᱫᱚ, ᱫᱤᱥᱟᱹᱭ ᱫᱟᱢ ᱥᱮ ᱵᱟᱝ? ᱧᱟᱯᱟᱢ ᱞᱮᱱ ᱞᱟᱝ᱾ ᱦᱮᱸ, ᱚᱠᱟ ᱨᱮᱞᱟᱝ ᱧᱟᱯᱟᱢ ᱞᱮᱱᱟ? ᱫᱤᱥᱟᱹᱭ ᱢᱮ ᱛᱮ, ᱟᱞᱚᱢ ᱢᱟᱱᱟ, ᱱᱚᱣᱟ ᱥᱯᱤᱠᱟᱨ ᱚᱯᱷ ᱢᱮ, ᱤᱧᱤᱧ ᱞᱟᱹᱭ ᱟᱢᱟ ᱡᱚᱛᱚ ᱠᱟᱛᱷᱟ᱾ ᱦᱮᱸ, ᱟᱫᱚ ᱨᱚᱲ ᱢᱮ, ᱚᱠᱟ ᱟᱞᱮ ᱚᱲᱟᱜ ᱨᱮ? ᱟᱞᱮ ᱚᱲᱟᱜ ᱚᱠᱟ ᱨᱮ ᱦᱮᱱᱟᱜᱼᱟ? ᱟᱢ ᱞᱟᱹᱭᱟᱢ ᱠᱷᱟᱡ ᱵᱟᱝ, ᱫᱟᱞ ᱢᱮᱭᱟᱭ᱾ ᱟᱢ ᱡᱟᱶᱟᱭ ᱟᱸᱡᱚᱢ ᱫᱟ ᱥᱮ ᱪᱮᱫ? ᱟᱸᱡᱚᱢ ᱦᱚᱪᱚ ᱜᱮ᱾ ᱨᱚᱲ ᱢᱮ, ᱟᱞᱮ ᱚᱲᱟᱜ ᱚᱠᱟ ᱨᱮ ᱦᱮᱱᱟᱜᱼᱟ? ᱵᱟᱢ ᱵᱚᱛᱚᱨᱟᱭ ᱠᱟᱱᱟ? ᱵᱟᱹᱧ ᱵᱚᱛᱚᱨᱟᱭ ᱠᱟᱱᱟ, ᱟᱞᱮ ᱚᱲᱟᱜ ᱚᱠᱟ ᱨᱮ ᱦᱮᱱᱟᱜᱼᱟ? ᱢᱟᱥᱮ ᱞᱟᱹᱭ ᱢᱮ ᱚᱱᱟ ᱠᱟᱛᱷᱟ᱾ ᱟᱢ ᱞᱟᱹᱭ ᱢᱮ, ᱵᱟᱢ ᱵᱚᱛᱚᱨᱟᱭ ᱠᱟᱱᱟ? ᱟᱨ ᱥᱤᱫᱷᱟᱹ ᱵᱚᱞᱮ ᱪᱚᱭᱞᱤᱧ ᱛᱚᱞ ᱠᱟᱛᱮ ᱦᱟᱱᱛᱮ ᱱᱟᱛᱮ ᱱᱟᱹᱛᱷᱩᱭ ᱪᱚᱠᱚᱡ ᱛᱟᱢᱟ, ᱵᱩᱡᱷᱟᱹᱣ ᱥᱮ? ᱦᱮᱸ, ᱞᱟᱹᱭ ᱢᱮ᱾ ᱞᱟᱹᱭᱟᱹᱧ ᱛᱚ᱾ ᱱᱟᱢᱵᱟᱨ ᱟᱢ ᱪᱮᱫᱟᱜ ᱮᱢ ᱵᱞᱚᱠ ᱠᱟᱜ ᱛᱤᱧᱟᱹ ᱫᱩᱸᱫᱷᱤ ᱮᱲᱟᱝ ᱫᱚ? ᱦᱮᱸ, ᱟᱫᱚ ᱚᱠᱟᱨᱮᱢ ᱵᱞᱚᱠ ᱠᱮᱫ ᱛᱟᱢᱟᱹᱧ? ᱚᱠᱚ ᱵᱟᱲᱟᱭ? ᱚᱱᱟ ᱤᱭᱟᱹ, ᱚᱠᱟᱨᱮᱢ ᱚᱱᱟ ᱠᱟᱱᱟ? ᱚᱱᱟ ᱠᱟᱛᱷᱟ ᱞᱟᱹᱭ ᱢᱮᱥᱮ᱾ 92 ᱵᱟᱞᱟ, ᱞᱟᱥᱴ 23 ᱵᱟᱞᱟ, ᱚᱱᱟ ᱪᱮᱫᱟᱜ ᱮᱢ ᱵᱞᱚᱠ ᱠᱟᱫᱟ? ᱞᱟᱹᱭ ᱢᱮ, ᱟᱢ ᱚᱱᱟ ᱞᱟᱹᱭ ᱞᱮᱢ, ᱵᱩᱡᱷᱟᱹᱣ? ᱯᱚᱨᱮ ᱟᱢ ᱥᱮᱛᱟᱜ ᱞᱟᱹᱭ ᱢᱮ, ᱚᱠᱟᱨᱮᱱ ᱠᱟᱱᱟᱭ? ᱟᱢ ᱥᱮᱛᱟᱜ ᱮᱢ ᱯᱷᱳᱱ ᱟᱹᱧᱟ᱾ ᱚᱠᱟᱨᱮᱱ ᱠᱟᱱᱟᱭ? ᱚᱱᱟ ᱠᱟᱛᱷᱟ ᱞᱟᱹᱭ ᱢᱮ᱾ ᱚᱠᱟᱨᱮᱱ ᱚᱱᱟ ᱠᱟᱛᱷᱟ ᱞᱟᱹᱭ ᱢᱮᱥᱮ, ᱚᱠᱟᱨᱮᱱ ᱠᱟᱱᱟᱭᱮᱢ? ᱱᱚᱣᱟ ᱜᱮᱵᱚᱱ ᱧᱩᱭᱟ ᱥᱮ ᱮᱴᱟᱜᱟᱜ ᱵᱚᱱ ᱧᱩᱭᱟ? ᱮᱴᱟᱜ ᱮᱢ ᱵᱚᱠᱟᱜ ᱠᱟᱱᱟ ᱤᱧᱟᱹᱜ ᱦᱚᱸ᱾ ᱚᱠᱟ ᱚᱱᱠᱟ ᱦᱚᱲ ᱥᱚᱸᱜᱮ ᱞᱟᱹᱲᱦᱟᱹᱭ ᱠᱟᱱᱟ, ᱦᱚᱲ ᱮᱲᱟᱝ ᱮ᱾ ᱦᱚᱲ ᱵᱟᱝᱠᱷᱟᱡ ᱛᱤ ᱚᱠᱟᱨᱮᱱ ᱠᱟᱹᱱᱟᱹᱧ? ᱯᱟᱹᱦᱤᱞ ᱚᱱᱟ ᱠᱟᱛᱷᱟᱢ ᱞᱟᱹᱭᱟ ᱛᱚᱵᱮ ᱨᱮᱜᱮ ᱵᱟᱝ? ᱞᱟᱹᱭ ᱢᱟᱹᱧ᱾ ᱦᱮᱸ, ᱚᱠᱟᱨᱮᱱ ᱠᱟᱹᱱᱟᱹᱧ? ᱞᱟᱹᱭ ᱢᱮ᱾ ᱵᱟᱢ ᱫᱤᱥᱟᱹᱭᱮᱫᱟ? ᱵᱟᱹᱧ ᱫᱤᱥᱟᱹᱭᱮᱫᱟ᱾ ᱚᱱᱠᱟ ᱫᱚ ᱟᱹᱛᱩ ᱧᱩᱛᱩᱢ ᱫᱚ ᱪᱮᱫ ᱤᱧ ᱞᱟᱹᱭᱟ? ᱚᱱᱟ ᱠᱚᱧ ᱞᱟᱹᱭ ᱞᱮᱠᱷᱟᱱ ᱟᱨ ᱟᱹᱰᱤ ᱵᱟᱹᱲᱤᱡ ᱨᱟᱸᱜᱟᱜᱼᱟ᱾ ᱛᱟᱭᱚᱢ ᱛᱮ ᱤᱧᱟᱹᱜ ᱟᱹᱛᱩ ᱧᱩᱛᱩᱢ ᱮᱢ ᱠᱩᱞᱤ ᱠᱤᱧᱟ᱾ ᱟᱹᱛᱩ ᱧᱩᱛᱩᱢᱤᱧ ᱞᱟᱹᱭᱟᱢ ᱠᱷᱟᱡ ᱵᱟᱝ, ᱟᱢ ᱡᱟᱶᱟᱭ ᱟᱹᱰᱤ ᱨᱟᱸᱜᱟᱜᱼᱟ ᱛᱚ᱾ ᱦᱮᱸ, ᱞᱟᱹᱭ ᱢᱮ᱾ ᱨᱟᱸᱜᱟᱣᱮᱱᱟ ᱫᱚ ᱠᱚ ᱪᱩᱴᱤᱭᱟᱹ ᱞᱮᱠᱟᱭ ᱛᱟᱣᱟᱜ ᱢᱮ ᱫᱚ᱾ ᱪᱮᱫ? ᱵᱩᱜᱤ ᱛᱟᱣᱟᱜ ᱢᱮ, ᱞᱟᱹᱭ ᱞᱮᱢ, ᱚᱠᱟ ᱪᱮᱫ ᱟᱛᱳ ᱨᱮᱱ ᱠᱟᱹᱱᱟᱹᱧ? ᱵᱮᱜᱽ ᱨᱮ ᱧᱮᱞ ᱢᱮ᱾ ᱟᱛᱳ᱾ ᱚᱠᱟᱴᱟᱜ ᱵᱮᱜᱽ ᱨᱮ ᱫᱚᱦᱚ ᱠᱟᱜ ᱥᱮᱧ ᱫᱚ? ᱵᱤᱱᱫᱟᱥ ᱜᱮᱭᱟᱢ, ᱜᱩᱡᱩᱜ ᱮᱢ, ᱫᱟᱞᱮᱢ ᱦᱟᱸᱥᱫᱟ᱾ ᱟᱢ ᱞᱟᱹᱭ ᱞᱮᱢ ᱥᱮ, ᱚᱠᱟ ᱟᱛᱳ ᱨᱮᱱ ᱠᱟᱹᱱᱟᱹᱧ, ᱚᱠᱟᱨᱮᱧ ᱡᱟᱶᱟᱭ ᱠᱟᱱᱟ? ᱟᱢ ᱡᱟᱶᱟᱭ ᱢᱟ ᱡᱚ ᱡᱮᱴᱟᱭ ᱞᱟᱹᱭ ᱞᱟᱦᱟ ᱠᱤᱫᱤᱧ ᱫᱚᱭ ᱢᱮᱱᱮᱜᱼᱟ, ᱪᱟᱨᱚᱡᱽ ᱨᱮ ᱞᱟᱜᱟᱣ ᱟᱠᱟᱫ ᱠᱚ, ᱢᱳᱵᱟᱭᱤᱞ ᱢᱟᱹᱞᱤᱠ ᱫᱚ ᱵᱟᱹᱱᱩᱭᱟ, ᱩᱱᱤ ᱫᱚᱭ ᱡᱚᱲᱟᱣ ᱦᱚᱴᱚ ᱠᱟᱫᱟ᱾ ᱟᱢ ᱞᱟᱹᱭ ᱢᱮ ᱠᱷᱟᱹᱞᱤ, ᱤᱧ ᱚᱠᱟᱨᱮᱧ ᱡᱟᱶᱟᱭ ᱠᱟᱱᱟ, ᱱᱚᱣᱟ ᱠᱟᱛᱷᱟ ᱞᱟᱹᱭ ᱢᱮ᱾ ᱦᱮᱸ, ᱞᱟᱣᱲᱟ ᱥᱟᱹᱭ ᱥᱟᱹᱭ ᱟᱞᱚᱢ ᱵᱟᱹᱧ ᱞᱟᱹᱭ ᱟᱢᱟ᱾ ᱚᱱᱠᱟ ᱢᱟ ᱤᱭᱟᱹ ᱵᱟᱢ ᱡᱟᱶᱟᱭ ᱠᱟᱱᱟ ᱛᱚ, ᱚᱱᱟ ᱨᱮᱜᱮ ᱛᱷᱚᱨ ᱩᱱᱤ ᱵᱚᱠᱟ ᱠᱤᱫᱤᱧᱟ ᱵᱚᱞᱮ ᱡᱚᱲᱟᱣ ᱦᱚᱴᱚ ᱠᱟᱫᱟᱭ᱾ ᱚᱱᱠᱟᱭ ᱢᱮ᱾ ᱨᱚᱲ ᱢᱮ᱾ ᱠᱩᱞᱤᱭᱮᱫ ᱢᱤᱭᱟᱹᱧ ᱚᱠᱟᱨᱮᱧ ᱡᱟᱶᱟᱭ ᱠᱟᱱᱟ? ᱛᱚᱵᱮ ᱟᱢ ᱫᱚ ᱵᱟᱢ ᱡᱟᱶᱟᱭ ᱠᱟᱱᱟ, ᱚᱱᱟ ᱛᱮᱜᱮ ᱡᱮ ᱩᱱᱤ ᱫᱚ ᱡᱮᱴᱟᱭ ᱵᱚᱠᱟ ᱠᱤᱫᱤᱧ ᱫᱚ᱾ ᱟᱢᱮᱢ ᱢᱮᱱᱫᱟ ᱛᱷᱚᱨ ᱞᱟᱹᱭ ᱠᱟᱫᱤᱧᱟᱢ ᱡᱟᱶᱟᱭᱱᱟᱹᱧ, ᱵᱚᱞᱚᱠ ᱠᱟᱫ ᱛᱤᱧᱟᱹᱭᱮᱢ, ᱟᱫᱚ ᱚᱠᱟᱨᱮᱧ ᱡᱟᱶᱟᱭᱱᱟᱹᱧ ᱵᱚᱞᱚᱠ ᱠᱟᱫ ᱛᱟᱢᱟ? ᱚᱱᱟ ᱫᱚ ᱟᱢ ᱡᱟᱶᱟᱭ, ᱩᱱᱤ ᱛᱚ ᱚᱠᱚᱭ ᱛᱟᱦᱮᱸ ᱠᱟᱱᱟ ᱛᱚᱵᱮ? ᱩᱱᱤ ᱱᱤᱛᱚᱜ ᱨᱤᱥᱤᱵᱷ ᱞᱮᱫᱟᱭ, ᱠᱚᱲᱟ ᱦᱚᱲᱮ ᱛᱟᱦᱮᱸ ᱠᱟᱱᱟ, ᱚᱠᱚᱭ ᱛᱟᱦᱮᱸ ᱠᱟᱱᱟ? ᱩᱱᱤ ᱫᱚ ᱞᱟᱹᱭ ᱫᱟᱭ ᱫᱚ ᱵᱟᱭ ᱡᱟᱶᱟᱭ ᱠᱟᱱᱟ᱾ ᱟᱢ ᱪᱮᱫ ᱤᱧ ᱠᱩᱞᱤᱭᱮᱫ ᱢᱮᱭᱟ, ᱚᱱᱟ ᱞᱟᱹᱭᱟᱹᱧ ᱢᱮ ᱥᱮ᱾ ᱟᱢ ᱧᱮᱞ ᱢᱮ, ᱮᱴᱟᱜ ᱮᱴᱟᱜ ᱫᱚ ᱵᱟᱹᱧ ᱨᱚᱲ ᱫᱟ, ᱤᱧ ᱦᱚᱸ ᱥᱟᱹᱦᱤ ᱠᱟᱛᱷᱟ ᱜᱤᱧ ᱨᱚᱲ ᱫᱟ, ᱵᱩᱡᱷᱟᱹᱣ ᱥᱮ? ᱪᱮᱫ ᱮᱢ ᱢᱮᱱᱫᱟ? ᱞᱟᱹᱭ ᱠᱟᱱᱟᱭ ᱡᱟᱶᱟᱭ ᱠᱟᱱᱟᱢ, ᱵᱚᱞᱚᱠ ᱟᱠᱟᱫ ᱛᱤᱧᱟᱹᱧ, ᱯᱷᱟᱞᱱᱟᱣ ᱟᱠᱟᱫ ᱛᱤᱧᱟᱹᱧ, ᱟᱫᱚ ᱚᱠᱟᱨᱮᱧ ᱡᱟᱶᱟᱭ ᱠᱟᱱᱟ ᱥᱮᱛᱟ ᱦᱚᱲ? ᱚᱠᱟᱨᱮᱧ ᱵᱚᱞᱚᱠ ᱠᱮᱫ ᱛᱟᱢᱟ? ᱡᱟᱶᱟᱭ ᱫᱚ ᱚᱠᱟ ᱨᱮᱠᱚ ᱡᱟᱶᱟᱭᱟ? ᱵᱟᱵᱟ ᱦᱚᱲ ᱴᱷᱮᱱ ᱫᱚ ᱵᱟᱢ ᱡᱟᱶᱟᱭ ᱠᱟᱱᱟ? ᱟᱫᱚ ᱪᱮᱫ ᱟᱛᱳ ᱨᱮᱧ ᱡᱟᱶᱟᱭ ᱠᱟᱱᱟ, ᱚᱱᱟ ᱛᱷᱚᱨᱮᱢ ᱞᱟᱹᱭ ᱫᱟᱲᱮᱭᱟᱜᱼᱟ? ᱟᱢ ᱮᱢ ᱥᱚᱸᱜᱮ ᱜᱟᱞᱢᱟᱨᱟᱣ ᱵᱟᱲᱟᱭ ᱠᱟᱱ ᱵᱟᱢ ᱫᱤᱥᱟᱹᱭᱮᱫᱟ ᱡᱟᱶᱟᱭ ᱟᱹᱛᱩ ᱧᱩᱛᱩᱢ? ᱟᱹᱛᱩ ᱫᱚᱢ ᱪᱤᱠᱟᱹᱭᱟ ᱟᱢ ᱟᱹᱛᱩ? ᱠᱟᱱ ᱟᱹᱛᱩ ᱵᱟᱞᱟ ᱠᱟᱱᱟᱭ᱾ ᱟᱹᱛᱩᱢ ᱪᱤᱠᱟᱹᱭᱟ ᱟᱢ? ᱦᱚᱲ ᱤᱭᱟᱹ ᱫᱩᱸᱫᱷᱤᱢ ᱵᱮᱱᱟᱣ ᱪᱟᱵᱟ ᱟᱠᱟᱫᱤᱧᱟᱹ᱾ ᱱᱤᱛᱚᱜ ᱫᱚ ᱦᱟᱸᱰᱮᱢ ᱞᱟᱹᱭᱫᱟ, ᱠᱟᱹᱵᱤ ᱱᱚᱰᱮᱢ ᱞᱟᱹᱭᱫᱟ᱾ ᱱᱤᱛᱚᱜ ᱫᱚ ᱟᱹᱰᱤᱢ ᱨᱟᱸᱜᱟᱜ ᱠᱟᱱᱟ, ᱛᱟᱭᱚᱢ ᱛᱮᱫᱚ ᱟᱹᱰᱤ ᱢᱚᱡᱮᱢ ᱯᱷᱳᱱᱟ᱾ ᱞᱟᱣᱲᱟ, ᱚᱠᱟ ᱞᱮᱠᱟᱱ ᱫᱩᱞᱟᱹᱲ ᱜᱟᱞᱢᱟᱨᱟᱣ ᱛᱟᱢ ᱱᱚᱣᱟ ᱫᱚ? ᱧᱮᱞᱟᱢ ᱫᱟᱞ ᱦᱚᱪᱚ ᱠᱚᱢᱟ, ᱫᱟᱞ ᱜᱚᱡ ᱜᱚᱜ ᱠᱚᱢᱟ, ᱚᱱᱠᱟ ᱫᱚᱜᱽᱞᱟ ᱥᱮᱛᱟ ᱦᱚᱲ ᱠᱟᱱᱟᱭ᱾ ᱵᱚᱞᱮ ᱱᱚᱢᱵᱚᱨ ᱯᱩᱨᱟᱹ ᱪᱮᱠ ᱢᱮ᱾ ᱛᱚᱵ ᱨᱚᱲ ᱢᱮ ᱡᱟᱦᱟᱱᱟᱜ ᱱᱤᱭᱟᱹ᱾ ᱚᱱᱠᱟ ᱢᱟ ᱟᱨ ᱤᱭᱟᱹ, ᱢᱤᱫ ᱫᱚᱢ ᱦᱚᱸ ᱮᱠᱫᱚᱢ ᱱᱟᱦᱟᱜ ᱜᱟᱯᱟ ᱱᱟᱦᱟᱜ ᱮᱢ ᱯᱷᱳᱱ ᱟᱹᱧᱟ᱾ ᱚᱱᱟ ᱦᱟᱹᱥᱤ ᱠᱩᱥᱤ ᱡᱤᱱᱫᱜᱤ ᱟᱞᱚᱢ ᱵᱮᱨᱵᱟᱫᱟ, ᱵᱩᱡᱷᱟᱹᱣ ᱠᱮᱫᱟᱭᱮᱢ? ᱚᱠᱟ ᱠᱷᱚᱱᱟᱜ ᱛᱟᱦᱮᱱ ᱠᱟᱱᱟ, ᱚᱱᱟ ᱠᱷᱚᱱᱟᱜ ᱠᱚ ᱥᱮᱸᱫᱽᱨᱟ ᱠᱟᱛᱮ ᱞᱟᱝ ᱛᱩᱫ ᱢᱮᱭᱟ᱾ ᱪᱮᱫ ᱮᱢ ᱵᱩᱡᱷᱟᱹᱣ ᱫᱟ? ᱟᱫᱚ ᱮᱱᱛᱮ ᱤᱧ ᱫᱚ ᱚᱲᱟᱜ ᱨᱮᱜᱮᱧ ᱜᱤᱛᱤᱡ ᱠᱟᱱᱟ᱾ ᱚᱲᱟᱜ ᱨᱮᱜᱮᱧ ᱜᱤᱛᱤᱡ ᱠᱟᱱᱟ, ᱦᱤᱡᱩᱜ ᱠᱷᱟᱡ ᱫᱚ ᱦᱤᱡᱩᱜ ᱢᱮ᱾ ᱟᱨ ᱡᱮᱴᱟ ᱜᱟᱯᱟᱢ ᱯᱷᱳᱱᱟ ᱥᱮᱛᱟᱜ ᱨᱮ᱾ ᱮᱢᱟᱹᱭ ᱢᱮ ᱨᱚᱝᱜᱚ ᱥᱮᱛᱟ, ᱞᱟᱹᱭᱟᱭ ᱢᱮ᱾ ᱤᱧ ᱨᱮᱱ ᱫᱚ ᱮᱨᱟ ᱵᱟᱹᱱᱩᱜ ᱠᱚᱣᱟ᱾ ᱦᱮᱨᱮᱞ ᱠᱟᱱᱟᱭ᱾ ᱮᱨᱟ ᱵᱟᱹᱱᱩᱜ ᱠᱚᱛᱤᱧ ᱫᱚ, ᱮᱨᱟ ᱵᱟᱹᱱᱩᱜ ᱠᱚᱛᱤᱧᱟ᱾ ᱟᱫᱚ ᱞᱟᱝᱠᱟ ᱥᱮᱛᱟᱧ ᱠᱩᱞᱤᱭᱮᱫᱮ ᱠᱟᱱᱟ, ᱚᱠᱟ ᱠᱷᱚᱱᱮ ᱯᱷᱳᱱ ᱠᱟᱫᱟ ᱚᱱᱟᱭ ᱞᱟᱹᱭ ᱫᱟᱲᱮᱭᱟᱜ ᱠᱟᱱᱟ? ᱠᱩᱞᱤᱭᱮᱫᱮ ᱠᱟᱱᱟ ᱤᱧ ᱚᱠᱟ ᱨᱮᱱ ᱠᱟᱱᱟ, ᱚᱱᱟᱭ ᱞᱟᱹᱭ ᱫᱟᱲᱮᱭᱟᱜ ᱠᱟᱱ ᱜᱮᱭᱟ? ᱟᱢ ᱟᱠᱷᱟᱱ ᱠᱷᱟᱱ ᱤᱧᱮᱢ ᱮᱜᱮᱨᱤᱧ ᱠᱟᱱᱟ᱾ ᱵᱷᱚᱥᱲᱤ ᱪᱳᱫ, ᱵᱟᱢ ᱮᱜᱮᱨ ᱫᱟᱲᱮᱭᱟᱜ ᱠᱟᱱᱟ, ᱢᱟᱫᱟᱨ ᱪᱳᱫ, ᱵᱩᱡᱷᱟᱹᱣ? ᱟᱨ ᱪᱮᱫ ᱛᱮᱵᱤᱱ ᱢᱮᱛᱟᱣᱟᱭ ᱠᱟᱱᱟ? ᱞᱟᱣᱲᱟ ᱢᱮᱛᱟᱭ ᱠᱟᱱᱟ᱾ ᱞᱟᱣᱲᱟ ᱢᱮᱛᱟᱣᱟᱭ ᱠᱟᱱᱟ᱾ ᱢᱟ ᱵᱩᱡᱷᱟᱹᱣ ᱫᱟᱲᱮᱭᱟᱜ ᱠᱟᱱᱟ, ᱠᱚᱲᱟ ᱠᱟᱱᱟ ᱚᱠᱟ ᱨᱮᱱᱟᱭ? ᱞᱟᱹᱭ ᱫᱟᱲᱮᱭᱟᱜ ᱠᱟᱱ ᱜᱮᱭᱟᱭ᱾ ᱵᱷᱚᱥᱲᱤ ᱥᱟᱞᱟ ᱠᱟᱱᱟᱭ᱾ ᱵᱚᱞᱛᱮ ᱤᱧᱟᱹᱜ ᱟᱹᱛᱩ ᱧᱩᱛᱩᱢ ᱵᱟᱭ ᱞᱟᱹᱭ ᱫᱟᱲᱮᱭᱟᱜ ᱠᱟᱱᱟ᱾ ᱱᱚᱰᱮ ᱛᱟᱦᱮᱱ ᱥᱮ, ᱴᱟᱴᱟᱱ ᱛᱟᱦᱮᱱ ᱥᱮ, ᱮᱛᱚ ᱠᱚᱞᱟ ᱠᱟᱱᱟ, ᱤᱧ ᱥᱮᱸᱫᱽᱨᱟ ᱩᱰᱩᱠ ᱠᱟᱭ ᱞᱟᱹᱜᱤᱫ᱾ ᱢᱟᱫᱟᱨ ᱪᱳᱫ ᱠᱟᱱᱟᱭ᱾ ᱵᱚᱞᱛᱮ ᱵᱟᱭ ᱞᱟᱹᱭ ᱫᱟᱲᱮᱭᱟᱜ ᱠᱟᱱᱟ᱾ ᱮᱭ, ᱮᱭ᱾ ᱚᱠᱟ ᱨᱮ? ᱫᱟᱭᱟ᱾ ᱦᱮᱸ, ᱞᱟᱹᱭ ᱛᱟᱞᱟᱝ ᱢᱮ᱾ ᱮ, ᱨᱚᱠᱟ ᱥᱮᱛᱟ, ᱚᱠᱟ ᱨᱮ ᱢᱮᱱᱟᱜ ᱢᱮᱭᱟ? ᱟᱫᱚ ᱞᱳᱠᱮᱥᱚᱱ ᱴᱟᱭᱯᱤᱝ ᱢᱮ ᱟᱨ ᱧᱮᱞ ᱢᱮ, ᱟᱢ ᱞᱟᱹᱭ ᱫᱟ ᱥᱮᱸᱫᱽᱨᱟ ᱩᱰᱩᱝ ᱨᱮᱱᱟᱜ᱾ ᱟᱨ ᱧᱟᱢ ᱞᱮᱱᱠᱷᱟᱱ ᱢᱤᱫᱴᱟᱝ ᱯᱟᱠᱠᱟᱧ ᱜᱚᱡ ᱜᱤᱰᱤ ᱠᱟᱢᱟ ᱵᱚᱞᱮ᱾ ᱚ ᱫᱚ ᱴᱷᱤᱠᱟᱹᱱ ᱜᱮᱭᱟ ᱛᱚᱭᱟ᱾ ᱤᱧ ᱯᱟᱠᱠᱟᱧ ᱞᱟᱹᱭᱟᱢ ᱠᱟᱱᱟ ᱵᱚᱞᱮ᱾ ᱟᱢ ᱵᱟᱯᱟ ᱞᱟᱹᱭ ᱩᱛᱟᱹᱨᱟ ᱢᱮ, ᱯᱟᱠᱠᱟ ᱜᱚᱡ ᱧᱟᱢ ᱠᱚᱲᱟ᱾ ᱪᱮᱫ ᱮᱢ ᱢᱮᱱᱫᱟ? ᱦᱮᱸ, ᱦᱮᱸ, ᱴᱷᱤᱠᱟᱹᱱ᱾ ᱦᱮᱸ, ᱭᱟ, ᱴᱷᱤᱠᱟᱹᱱ᱾ ᱦᱮᱸ, ᱭᱟ᱾ ᱮᱭᱟ, ᱵᱚᱠᱟ ᱫᱚ ᱟᱢ ᱫᱚ ᱟᱞᱚᱢ ᱵᱚᱠᱟ, ᱤᱧᱟᱹᱜ ᱠᱟᱛᱷᱟ ᱟᱸᱡᱚᱢ ᱢᱮ᱾ ᱟᱢ ᱵᱩ ᱛᱷᱚᱲᱟ ᱥᱟᱢᱡᱷᱟᱣ ᱛᱟᱞᱟᱝ ᱢᱮ, ᱵᱟᱭ ᱯᱷᱳᱱᱟᱹᱧ ᱡᱮ, ᱟᱨ ᱠᱷᱟᱡ ᱫᱚ ᱚᱠᱟ ᱥᱮᱫ ᱪᱚ ᱦᱟᱸᱜ ᱟᱺᱜᱤᱨ ᱮᱢᱟᱱᱮ ᱠᱷᱟᱡ ᱢᱮᱫ ᱫᱟᱜ ᱡᱚᱨᱚᱜ ᱛᱟᱢᱟ ᱦᱟᱸᱜ᱾ ᱮᱭᱟ, ᱚᱸᱰᱮ ᱠᱷᱚᱡ ᱫᱚ ᱤᱱᱟᱹᱜ ᱜᱮ ᱵᱚᱠᱟ ᱢᱮ, ᱵᱩᱡᱷᱟᱹᱣ᱾ ᱵᱚᱞᱮ, ᱦᱮᱸ ᱭᱟ, ᱟᱢ ᱨᱮᱱ ᱵᱟᱹᱦᱩ ᱥᱟᱢᱡᱷᱟᱣ ᱮᱢ, ᱵᱩᱡᱷᱟᱹᱣ᱾ ᱞᱟᱣᱲᱟ ᱪᱚᱫᱟ ᱜᱮᱛᱟᱢ ᱟᱢᱟᱜ ᱫᱚ, ᱪᱚᱫᱟ ᱵᱟᱢ ᱵᱟᱫ ᱨᱮ, ᱤᱧᱟᱹᱜ ᱠᱟᱛᱷᱟ ᱵᱷᱟᱹᱜᱤ ᱴᱷᱤᱠᱟᱹᱱ ᱟᱸᱡᱚᱢ ᱢᱮ, ᱦᱳᱭ ᱥᱮ᱾ ᱵᱚᱞᱮᱧ ᱢᱮᱱᱫᱟ, ᱵᱚᱞᱮ ᱟᱢ ᱵᱟᱹᱦᱩ ᱥᱟᱢᱡᱷᱟᱣ ᱮᱢ, ᱴᱷᱤᱠ ᱜᱮᱭᱟ? ᱦᱮᱸᱫᱟᱭᱟ ᱨᱳᱜᱟ, ᱩᱱᱤ ᱛᱚᱠᱷᱚᱱᱮ ᱦᱚᱦᱚᱣᱟᱹᱧ ᱠᱟᱱᱟ ᱫᱮᱯᱮᱲ ᱞᱟᱹᱜᱤᱫ, ᱛᱚ ᱛᱚᱠᱷᱚᱱ ᱵᱟᱹᱧ ᱪᱟᱞᱟᱜᱼᱟ ᱭᱟ? ᱞᱤᱸᱰᱤ ᱠᱚᱧ ᱫᱟᱹᱲ ᱪᱟᱜᱟᱲ ᱛᱟᱭ ᱛᱟᱦᱞᱮ ᱡᱟ᱾ ᱠᱤᱠᱤᱭᱟᱹᱜ ᱢᱮᱭᱟ, ᱛᱤᱱᱟᱹᱜ ᱮᱢ ᱠᱤᱠᱤᱭᱟᱹᱜ ᱚᱸᱰᱮ ᱠᱷᱚᱡ? ᱵᱚᱞᱮ ᱧᱮᱞ ᱢᱮ, ᱦᱮᱸ, ᱟᱢᱟᱜ ᱜᱟᱹᱞᱛᱤ ᱟᱹᱰᱤ, ᱵᱚᱞᱮ ᱧᱮᱞ ᱢᱮ, ᱟᱢᱨᱮᱱ, ᱟᱢ ᱵᱟᱹᱦᱩ ᱥᱟᱢᱡᱷᱟᱣ ᱮᱢ, ᱴᱷᱤᱠ ᱜᱮᱭᱟ? ᱠᱚᱞ ᱧᱮᱞ ᱢᱮ, ᱩᱱᱤᱭᱟᱜ ᱠᱚᱞ ᱧᱮᱞ ᱢᱮ᱾ ᱵᱩᱡᱷᱟᱹᱣ? ᱟᱢᱟᱜ ᱜᱮᱢ ᱯᱷᱳᱱ ᱫᱟ ᱠᱷᱟᱹᱞᱤ᱾ ᱚᱱᱠᱟ ᱤᱧ ᱢᱟ ᱟᱢᱟᱜ ᱤᱭᱟᱹ ᱨᱮ ᱟᱢᱟᱜ ᱜᱮ ᱨᱟᱠᱟᱵ ᱠᱟᱱᱟ, ᱵᱩᱡᱷᱟᱹᱣ? ᱴᱷᱤᱠ ᱜᱮᱭᱟ, ᱱᱚᱜᱼᱚᱭ ᱠᱚᱞ ᱨᱮᱠᱚᱨᱰᱤᱝ ᱠᱩᱞᱟᱢ ᱠᱟᱱᱟ, ᱦᱮᱸ, ᱠᱚᱞ ᱨᱮᱠᱚᱨᱰ, ᱴᱷᱤᱠ ᱜᱮᱭᱟ? ᱟᱢ ᱜᱟᱞᱢᱟᱨᱟᱣ ᱠᱟᱱᱟ, ᱚᱱᱟ ᱠᱚᱞ ᱨᱮᱠᱚᱨᱰᱤᱝ ᱠᱩᱞᱟᱢ ᱠᱟᱱᱟ᱾ ᱠᱚᱞ ᱨᱮᱠᱚᱨᱰᱤᱝ ᱠᱩᱞᱟᱢ ᱠᱟᱱᱟ ᱭᱟ, ᱠᱚᱞ ᱨᱮᱠᱚᱨᱰᱤᱝ ᱠᱩᱞᱟᱢ ᱠᱟᱱᱟ, ᱴᱷᱤᱠ ᱜᱮᱭᱟ? ᱠᱩᱞ ᱢᱮ, ᱠᱩᱞ ᱢᱮ᱾ ᱟᱢ ᱵᱟᱹᱦᱩ ᱛᱮᱞᱤᱧ ᱜᱟᱞᱢᱟᱨᱟᱣ ᱠᱟᱱᱟ, ᱟᱨ ᱚᱱᱟ ᱨᱮᱠᱚᱨᱰ ᱫᱚ ᱟᱢᱤᱧ ᱰᱮᱠᱮᱧ ᱵᱩᱵᱤ ᱢᱮᱱ ᱞᱮᱭᱟᱢ ᱠᱟᱱᱟ᱾ ᱟᱜᱟᱨ ᱡᱩᱫᱤ ᱵᱟᱝ ᱦᱩᱭ ᱞᱮᱱᱠᱷᱟᱱ ᱯᱟᱠᱠᱟ ᱵᱚᱞᱮ ᱟᱢᱤᱧ ᱜᱟᱱ ᱯᱷᱟᱲᱟᱣ ᱛᱟᱢᱟ ᱵᱚᱞᱮ᱾ ᱠᱩᱞ ᱢᱮ ᱫᱮᱱ᱾ ᱥᱤᱫᱷᱟᱹᱧ ᱞᱟᱹᱭᱟᱢ ᱠᱟᱱᱟ ᱟᱢ᱾ ᱟᱨ ᱪᱮᱫ ᱮᱢ ᱢᱮᱱᱫᱟ ᱟᱢ ᱞᱟᱹᱭ ᱢᱮ᱾ ᱦᱮᱸ, ᱠᱩᱞ ᱢᱮ, ᱠᱩᱞ ᱢᱮ᱾ ᱟᱜᱟᱨ ᱵᱟᱝ ᱦᱩᱭ ᱞᱮᱱᱠᱷᱟᱱ ᱟᱢ ᱯᱟᱠᱠᱟ ᱜᱟᱞᱢᱟᱨᱟᱣ ᱛᱮ ᱜᱟᱱ ᱯᱷᱟᱲᱟᱣ ᱛᱟᱢᱟ ᱟᱢᱟᱜ ᱜᱮ᱾ ᱟᱪᱪᱷᱟ, ᱴᱷᱤᱠ ᱜᱮᱭᱟ, ᱯᱷᱟᱲᱟᱣ ᱫᱚ ᱢᱟᱫᱟᱨ ᱪᱳᱫ᱾ ᱚᱱᱠᱟ ᱤᱧᱟᱹᱜ ᱜᱟᱱ ᱫᱚ ᱪᱮᱫ ᱮᱢ ᱯᱷᱟᱲᱟᱣᱟ? ᱟᱢ ᱵᱟᱹᱦᱩᱣᱟᱜ ᱜᱮᱢ ᱯᱷᱟᱲᱟᱣᱟ᱾ ᱦᱮᱸ, ᱴᱷᱤᱠ ᱜᱮᱭᱟ, ᱣᱮᱴ ᱢᱮ᱾ ᱦᱮᱸ, ᱴᱷᱤᱠ ᱜᱮᱭᱟ, ᱴᱷᱤᱠ ᱜᱮᱭᱟ, ᱣᱮᱴ ᱢᱮ᱾ ᱯᱩᱨᱟᱹ 12ᱴᱟ ᱵᱟᱹᱧ ᱥᱮᱸᱫᱽᱨᱟ ᱛᱩᱫ ᱠᱮᱫ ᱛᱟᱢᱟ, ᱠᱚᱲᱟ ᱠᱟᱱᱟᱢ, ᱚᱲᱟᱜ ᱞᱟᱹᱥᱩᱱ ᱠᱚᱲᱟ, ᱤᱧ ᱴᱷᱮᱱ ᱵᱟᱢ ᱪᱟᱞᱟᱜ ᱠᱟᱱᱟ᱾ ᱴᱷᱤᱠ ᱜᱮᱭᱟᱢ ᱥᱮᱸᱫᱽᱨᱟᱭ ᱠᱷᱟᱡ ᱫᱚ ᱜᱟᱲᱮᱢ ᱢᱟᱨᱟᱣ, ᱟᱢ ᱜᱟᱲᱮᱢ ᱢᱟᱨᱟᱣ ᱛᱤᱧᱟᱹ ᱭᱟ? ᱟᱭᱟ᱾ ᱟᱢ ᱵᱟᱹᱦᱩᱣᱟᱜ ᱜᱟᱲ ᱵᱟᱢ ᱢᱟᱨᱟᱣ ᱫᱟᱲᱮᱭᱟᱜ ᱠᱟᱱᱟ, ᱛᱟᱦᱚᱞᱮ ᱡᱮ ᱤᱧᱟᱹᱜ ᱫᱚ ᱚᱠᱟ ᱠᱷᱚᱱᱮᱢ ᱢᱟᱨᱟᱣᱟ ᱭᱟ? ᱟᱢ ᱵᱟᱹᱦᱩ ᱡᱮᱴᱟ ᱟᱢ ᱢᱟᱲᱟᱝ ᱩᱱᱤ ᱤᱭᱟᱹᱭᱮᱢ, ᱵᱩᱡᱷᱟᱹᱣ? ᱚᱠᱟ ᱠᱷᱚᱱᱮᱢ ᱩᱰᱩᱝ ᱠᱟᱱᱟ, ᱚᱸᱰᱮ ᱜᱮᱞᱟᱝ ᱴᱷᱩᱠᱟᱹᱣ ᱠᱟᱢ, ᱵᱳᱭ ᱥᱮ? ᱟᱭᱟ, ᱟᱢ ᱫᱚ ᱚᱠᱚᱭ ᱯᱟᱭᱫᱟ ᱠᱮᱫ ᱢᱮᱭᱟ ᱭᱟ? ᱞᱟᱣᱲᱟ ᱚᱞᱟᱛ ᱠᱟᱱᱟ, ᱟᱢ ᱫᱚ ᱪᱤᱞᱤ ᱠᱟᱱᱟᱢ ᱭᱟ? ᱪᱩᱴᱤᱭᱟᱹ ᱨᱮᱱ ᱚᱞᱟᱛ? ᱚ, ᱛᱟᱦᱚᱞᱮ ᱫᱚ ᱟᱢ ᱫᱚ, ᱛᱟᱦᱚᱞᱮ ᱟᱢ ᱫᱚ ᱱᱚᱣᱟ ᱫᱩᱱᱤᱭᱟᱹ ᱨᱮ ᱟᱢ ᱜᱮ ᱯᱟᱭᱫᱟ ᱵᱟᱲᱟᱭᱮᱫ ᱠᱚ ᱫᱚᱭᱟ? ᱛᱚᱵᱮ ᱪᱮᱫ? ᱚ ᱦᱚ᱾ ᱪᱮᱫ ᱮᱢ ᱵᱩᱡᱷᱟᱹᱣ ᱫᱤᱧ ᱠᱟᱱᱟ ᱭᱟ? ᱪᱮᱫ ᱮᱢ ᱵᱩᱡᱷᱟᱹᱣ ᱫᱤᱧ ᱠᱟᱱᱟ, ᱢᱟᱫᱟᱨ ᱪᱳᱫ? ᱩᱱᱤ ᱵᱟᱹᱦᱤᱱ ᱪᱳᱫᱟ᱾ ᱳᱨᱮ ᱵᱟᱹᱦᱤᱱ ᱪᱳᱫᱟ ᱠᱟᱱᱟᱢ? ᱟᱢ ᱠᱩᱞ ᱢᱮ, ᱟᱢ ᱪᱮᱫ ᱮᱢ ᱢᱮᱱᱫᱟ, ᱨᱮᱠᱚᱨᱰᱤᱝ ᱠᱩᱞ ᱫᱟ, ᱠᱩᱞ ᱢᱮ ᱥᱮ, ᱢᱟᱥᱮ ᱧᱮᱞ ᱠᱟᱜ ᱞᱮᱜᱤᱧ ᱥᱮ ᱟᱸᱡᱚᱢ ᱠᱟᱜ ᱞᱮᱜᱤᱧ ᱛᱚ ᱪᱮᱫ ᱮᱢ ᱢᱮᱱᱫᱟ? ᱦᱮᱸ ᱭᱟ, ᱴᱷᱤᱠ ᱜᱮᱭᱟ, ᱠᱩᱞᱟᱢ ᱠᱟᱹᱱᱟᱹᱧ, ᱛᱷᱤᱨᱚᱜ ᱢᱮ᱾ ᱦᱳᱭ, ᱠᱩᱞ ᱢᱮ᱾ ᱟᱢ ᱠᱩᱞ ᱢᱮ, ᱤᱥᱠᱮ ᱵᱟᱫ ᱵᱟᱛ ᱦᱩᱭᱩᱜᱼᱟ᱾ ᱦᱮᱸ, ᱵᱟᱫ ᱢᱮ᱾ ᱯᱷᱳᱴᱳᱧ ᱠᱩᱞᱟᱢ ᱠᱟᱱᱟ ᱭᱟ, ᱥᱚᱸᱜᱮ ᱛᱮᱱᱟᱜ ᱟᱢ ᱵᱟᱹᱦᱩ ᱛᱟᱹᱞᱤᱧᱟᱜ᱾ ᱦᱮᱸ, ᱠᱩᱞ ᱢᱮ᱾ ᱴᱷᱤᱠᱟᱹᱱ ᱦᱟᱯᱳᱭ, ᱛᱷᱤᱨᱚᱜ, 1 ᱢᱤᱱᱤᱴ, ᱛᱷᱤᱨ ᱛᱟᱞᱟᱝ᱾ ᱚᱠᱟ ᱥᱮᱫ? ᱯᱷᱚᱴᱟᱯᱷᱚᱴ ᱠᱩᱞ ᱢᱮ ᱮᱠᱫᱚᱢ᱾ ᱦᱟᱯᱳᱭ, ᱠᱩᱞᱟᱢ ᱠᱟᱱᱟ᱾ ᱛᱤᱱᱟᱹᱜ ᱮ ᱫᱷᱩᱢᱟᱣ ᱭᱟ ᱟᱨᱦᱚᱸ ᱭᱟ᱾ ᱮᱴᱟ ᱞᱟᱜᱚ ᱠᱤ? ᱱᱚᱣᱟᱴᱟᱜ? ᱮᱴᱟ ᱩᱠᱚᱨ ᱵᱟᱹᱦᱩ ᱞᱟᱜᱚ ᱱᱟ᱾ ᱦᱮᱸ, ᱦᱮᱸ᱾ ᱢᱤᱭᱩᱴ ᱠᱟᱫᱟ᱾ ᱢᱤᱭᱩᱴ ᱠᱟᱫᱟ᱾ ᱟᱡ ᱮ ᱢᱤᱭᱩᱴ ᱠᱟᱫᱟ᱾ ᱟᱢ ᱦᱚᱸ ᱢᱤᱭᱩᱴ ᱠᱟᱜ ᱢᱮ᱾ ᱚᱱᱮ ᱛᱚ ᱡᱮᱢᱱᱤ ᱠᱷᱚᱡ ᱤᱭᱟᱹᱭ ᱢᱮ᱾ ᱟᱪᱪᱷᱟ᱾ ᱟᱢᱟᱜ ᱯᱷᱳᱴᱳ, ᱚᱱᱟ ᱯᱷᱳᱴᱳ ᱛᱩᱨᱟᱹᱛ ᱮᱢ ᱮᱰᱤᱴᱟ᱾ ᱵᱟᱱᱟᱨ ᱞᱮ ᱢᱤᱭᱩᱴ ᱵᱟᱲᱟ ᱟᱠᱟᱫ, ᱟᱡ ᱦᱚᱸ ᱢᱤᱭᱩᱴ ᱠᱟᱜ, ᱤᱧ ᱦᱚᱸ ᱢᱤᱭᱩᱴ ᱠᱟᱜ᱾ ᱢᱟ, ᱚᱸᱰᱮ ᱠᱷᱚᱡ ᱮᱰᱤᱴ ᱢᱮ, ᱡᱮᱢᱱᱤ ᱠᱷᱚᱡ᱾ ᱮᱲᱮ ᱡᱟᱦᱟᱸ ᱟᱨ ᱡᱟᱦᱟᱸ ᱥᱮᱱ ᱯᱷᱳᱱ ᱨᱮᱱᱟᱜ ᱫᱚ ᱠᱳᱭ ᱴᱮᱱᱥᱚᱱ ᱵᱟᱹᱱᱩᱜᱼᱟ, ᱵᱩᱡᱷᱟᱹᱣ? ᱟᱨ ᱨᱮᱠᱚᱨᱰ ᱢᱟ ᱱᱚᱰᱮ ᱨᱮᱠᱚᱨᱰᱚᱜ ᱠᱟᱱᱟ᱾ ᱵᱟᱯ ᱠᱮ ᱚᱞᱟᱫ ᱞᱳᱠᱮᱥᱚᱱ ᱵᱟᱭ ᱤᱭᱟᱹ ᱚᱠᱟᱛ ᱫᱟᱲᱮᱭᱟᱜ ᱠᱟᱱᱟ, ᱚᱠᱚᱭ ᱢᱟ ᱠᱮ ᱪᱳᱫᱚ ᱨᱚᱲᱟ, ᱩᱱᱤ ᱫᱚ ᱵᱚᱠᱟ ᱪᱳᱫᱟ ᱜᱮ᱾ ᱚᱱᱠᱟ ᱯᱷᱳᱴᱳ ᱮᱰᱤᱴ ᱠᱟᱛᱮ ᱞᱮ ᱠᱩᱞᱟᱜ ᱠᱤᱱᱟ ᱩᱱᱠᱤᱱ᱾ ᱨᱤᱯᱞᱟᱭ ᱜᱮ ᱦᱟᱸᱜ ᱮᱢᱚᱜᱼᱟ᱾ ᱚᱱᱞᱟᱭᱤᱱ ᱜᱮᱭᱟ᱾ ᱯᱷᱳᱴᱳ ᱠᱚ ᱡᱮᱢᱚᱱ ᱧᱮᱞᱮᱭᱟ ᱱᱩᱭ ᱠᱩᱲᱤ᱾ ᱯᱷᱳᱴᱳ ᱧᱮᱞᱟ, ᱯᱷᱳᱴᱳ ᱦᱤᱡᱩᱜ ᱞᱮᱱᱠᱷᱟᱡ᱾ ᱪᱮᱫ ᱠᱚᱭᱟ? ᱡᱷᱟᱜᱽᱲᱟ ᱟᱸᱡᱚᱢ ᱞᱮᱠᱟ? ᱡᱷᱟᱜᱽᱲᱟ ᱢᱟ, ᱚᱱᱟ ᱡᱷᱟᱜᱽᱲᱟ ᱟᱸᱡᱚᱢ ᱛᱮᱜᱤᱧ ᱵᱮᱨᱮᱫ ᱮᱱᱟ᱾ ᱡᱟᱹᱯᱤᱫ ᱠᱟᱜ ᱛᱟᱦᱮᱱᱟ᱾ ᱚᱠᱟ ᱥᱮᱫ ᱠᱮᱫᱮᱭᱟ ᱯᱮ? ᱟᱪᱪᱷᱟ, ᱯᱷᱳᱴᱳ ᱧᱮᱞ ᱦᱚᱪᱚᱭ ᱦᱩᱭᱩᱜᱼᱟ᱾ ᱟᱨ ᱢᱤᱫᱴᱮᱡ ᱯᱷᱳᱴᱳ ᱵᱮᱱᱟᱣ ᱢᱮ᱾ ᱟᱨ ᱢᱤᱫᱴᱮᱡ? ᱦᱮᱸ᱾ ᱦᱮᱸ ᱨᱮᱭᱟ᱾ ᱱᱚᱜᱼᱚ ᱱᱚᱝᱠᱟ ᱩᱱᱤ ᱥᱚᱸᱜᱮ᱾ ᱩᱱᱤ ᱤᱫᱤ ᱨᱮ ᱪᱮᱫ ᱞᱟᱹᱜᱤᱫ? ᱱᱩᱭ ᱫᱚ ᱟᱡ ᱢᱚᱛᱚᱭ ᱯᱷᱳᱴᱳ, ᱠᱩᱲᱤ ᱫᱚ ᱚᱸᱰᱮ ᱟᱹᱜᱩ ᱠᱟᱛᱮ ᱥᱮᱴᱤᱝ ᱦᱩᱭᱱᱟ᱾ ᱵᱩᱡᱷᱟᱹᱣ? ᱚᱸᱰᱮ ᱠᱷᱚᱡ ᱠᱩᱴᱩᱝ ᱟᱹᱜᱩ ᱠᱟᱛᱮ ᱱᱩᱭ ᱴᱷᱮᱡ ᱫᱚᱦᱚ ᱠᱮᱫᱮᱭᱟ᱾ ᱟᱨ ᱱᱚᱜᱼᱚ ᱱᱚᱝᱠᱟᱴᱟᱜ ᱯᱷᱳᱴᱳ ᱢᱤᱫᱴᱮᱡ ᱵᱚᱱ ᱰᱟᱣᱩᱱᱞᱳᱰ ᱛᱟᱭᱟ᱾ ᱵᱮᱥ ᱫᱷᱟᱨᱟ᱾ ᱯᱩᱨᱟᱱᱟ ᱢᱟᱪᱷᱟ ᱧᱚᱜᱼᱟ, ᱚᱱᱟ ᱫᱚ ᱧᱮᱞ ᱴᱷᱤᱠᱟ᱾ ᱯᱩᱨᱟᱱᱟ, ᱯᱩᱨᱟᱱᱟ᱾ ᱢᱤᱫᱴᱮᱡ ᱫᱚ ᱦᱟᱹᱲᱩᱵ᱾ ᱨᱟᱠᱟᱵ ᱢᱮ, ᱨᱟᱠᱟᱵ ᱢᱮ ᱱᱟᱦᱟᱜ, ᱢᱤᱫᱴᱮᱡ ᱯᱷᱳᱴᱳᱧ ᱧᱮᱞ ᱠᱟᱜᱼᱟ᱾ ᱮᱭ, ᱱᱚᱜᱼᱚ ᱱᱟᱴᱷᱟ, ᱱᱚᱜᱼᱚ ᱱᱟᱴᱷᱟ᱾ ᱱᱚᱣᱟ? ᱟᱫᱚ ᱱᱩᱭᱟᱜ ᱯᱷᱳᱴᱳ ᱥᱩᱴᱤᱝ ᱪᱟᱞᱟᱜ ᱵᱟᱝ ᱡᱮ ᱚᱱᱟᱴᱟᱜ ᱫᱚ᱾ ᱵᱮᱠ ᱢᱮ᱾ ᱚᱱᱟ ᱪᱮᱛᱟᱱᱟᱜ, ᱪᱮᱛᱟᱱ ᱩᱱᱤ ᱠᱩᱲᱤ᱾ ᱱᱚᱣᱟ? ᱚᱱᱟ ᱪᱮᱛᱟᱱᱟᱜ ᱞᱟᱹᱴᱩ ᱧᱮᱞᱚᱜ ᱠᱟᱱ, ᱦᱳᱭ᱾ ᱱᱚᱣᱟ ᱰᱟᱣᱩᱱᱞᱳᱰ ᱢᱮ᱾ ᱢᱚᱡᱽ ᱛᱮ ᱵᱚᱦᱚᱜ ᱢᱟ ᱵᱟᱝ ᱧᱮᱞᱚᱜ ᱠᱟᱱ ᱛᱟᱭᱟ᱾ ᱟᱫᱚ ᱡᱚᱛᱚᱱᱟᱜ ᱯᱨᱚᱯᱚᱨ ᱧᱮᱞ ᱩᱛᱟᱹᱨᱚᱜᱼᱟ ᱥᱮ ᱮᱰᱤᱴ ᱨᱮᱫᱚ᱾ ᱟᱨ ᱡᱩᱫᱤ ᱠᱚ ᱡᱟᱦᱟᱸ ᱨᱮᱠᱚ ᱥᱮᱸᱫᱽᱨᱟ ᱧᱟᱢᱟ, ᱫᱟᱬᱟ ᱫᱟᱬᱟ ᱛᱮᱠᱚ ᱧᱟᱯᱟᱢᱮᱱ ᱠᱚ ᱧᱮᱞ ᱴᱷᱤᱠ ᱪᱮᱫ ᱦᱚᱸ ᱵᱟᱝ ᱧᱟᱯᱟᱢ᱾ ᱧᱟᱢ ᱣᱮᱥᱴ ᱵᱮᱝᱜᱚᱞ ᱨᱮᱱ᱾ ᱧᱮᱞ ᱴᱷᱤᱠ ᱠᱮᱫᱮ ᱠᱚ, ᱫᱚᱢᱟ ᱠᱚ ᱫᱚᱢᱟᱭᱟ ᱱᱩᱭ ᱦᱚᱲ ᱮᱠᱞᱟ᱾ ᱟᱨ ᱱᱟᱛᱮ ᱛᱟᱭᱚᱢ ᱥᱮᱫ ᱠᱚ ᱚᱲᱮᱡ ᱤᱫᱤ ᱠᱮᱫ᱾ ᱪᱤᱠᱟᱹᱢ ᱠᱩᱞᱟᱭ ᱠᱟᱱᱟ ᱚᱱᱟ ᱫᱚ? ᱵᱟᱝ ᱚᱱᱠᱟ ᱮᱰᱤᱴ ᱢᱮ᱾ ᱦᱮᱸ ᱥᱮ, ᱱᱚᱝᱠᱟ ᱢᱤᱫ ᱴᱷᱮᱡ ᱜᱮ ᱛᱷᱚ? ᱦᱮᱸ, ᱦᱮᱸ᱾ ᱟᱫᱚ ᱵᱟᱪᱚ, ᱡᱮᱢᱱᱤ ᱨᱮᱧ ᱪᱟᱞᱟᱣ ᱟᱠᱟᱱᱟ᱾ ᱪᱮᱴ GTP ᱨᱮ᱾ ᱦᱳᱭ᱾ ᱡᱮᱢᱱᱤ ᱨᱮ, ᱦᱮᱸ, ᱢᱟ ᱮᱰᱤᱴ ᱢᱮ᱾ ᱚᱠᱟᱴᱟᱜ ᱯᱷᱳᱴᱳ? ᱩᱱᱤ ᱥᱟᱫᱚᱢ ᱴᱷᱩᱣᱟᱜ ᱜᱮ᱾ ᱦᱮᱸ, ᱫᱚ ᱚᱠᱟᱴᱟᱜ? ᱦᱮᱸ, ᱚᱠᱟ ᱪᱚ ᱫᱟᱢ ᱪᱮᱛᱟᱱ ᱨᱮ ᱦᱮᱱᱟᱜᱼᱟ ᱚᱱᱟ᱾ ᱱᱚᱣᱟ? ᱵᱷᱤᱰᱤᱭᱳ ᱠᱚ᱾ ᱦᱳᱭ᱾ ᱚᱠᱟ ᱥᱮᱫ ᱯᱷᱳᱴᱳ ᱦᱮᱱᱟᱜᱼᱟ, ᱢᱟᱞ ᱛᱮᱭᱟ᱾ ᱦᱟᱱᱮ ᱦᱟᱸᱰᱮ ᱚᱱᱟ ᱱᱚᱣᱟ ᱯᱷᱳᱴᱳ ᱜᱮ ᱵᱮᱱᱟᱜ ᱛᱟᱭᱟ, ᱡᱟᱦᱟᱸ ᱞᱮᱠᱟ ᱜᱮᱢ ᱢᱮᱱ ᱨᱮᱦᱚᱸ᱾ ᱦᱮᱸ? ᱛᱤᱸᱜᱩ ᱦᱚᱸ ᱛᱤᱸᱜᱩ ᱛᱮ ᱨᱚᱲ ᱠᱷᱟᱡ ᱫᱚ᱾ ᱦᱮᱸ᱾ ᱵᱟᱝ, ᱟᱫᱚ ᱪᱮᱫ ᱞᱮᱠᱟ ᱵᱮᱱᱟᱣ ᱦᱩᱭᱩᱜᱼᱟ ᱱᱚᱣᱟ ᱫᱚ? ᱱᱚᱣᱟ? ᱦᱮᱸ? ᱮᱥᱮ ᱠᱩᱲᱤ ᱵᱚᱞᱮ ᱱᱩᱭ ᱪᱚᱜ ᱚᱪᱚᱜ ᱠᱟᱱᱟ ᱱᱩᱭ᱾ ᱦᱳᱭ᱾ ᱪᱚᱜ ᱪᱚᱜ ᱵᱟᱝ ᱵᱚᱞᱮ ᱛᱟᱹᱨᱤᱱ ᱛᱟᱹᱨᱤᱱ ᱠᱚᱠᱮ᱾ ᱦᱳᱭ, ᱦᱳᱭ᱾ ᱟᱨ ᱱᱚᱜᱼᱚ ᱱᱚᱰᱮ ᱫᱩᱲᱩᱵ ᱠᱟᱱᱟ, ᱜᱷᱟᱹᱲᱤ ᱧᱮᱞᱚᱜ ᱠᱟᱱ ᱛᱟᱭ᱾ ᱱᱚᱣᱟ? ᱱᱚᱣᱟᱴᱟᱜ, ᱱᱚᱣᱟ, ᱱᱚᱣᱟ᱾ ᱦᱮᱸ᱾ ᱟᱨ ᱱᱩᱭ ᱠᱩᱲᱤᱭᱟᱜ᱾ ᱦᱮᱸ, ᱩᱱᱤ ᱛᱮ ᱤᱭᱟᱹ ᱜᱮ᱾ ᱦᱟᱸᱰᱮ ᱤᱭᱟᱹᱭ ᱢᱮ᱾ ᱢᱟ ᱨᱚᱲ ᱢᱮ, ᱦᱮᱸ᱾ ᱪᱮᱫ ᱞᱮᱠᱟ ᱧᱮᱞᱚᱜᱼᱟ? ᱵᱚᱞᱮ ᱤᱭᱟᱹ वो लड़का का हाथ उस लड़की का कंधे में होना चाहिए, दोनों। माने, ये दोनों फोटो को मिला के और लड़का का हाथ, माने, लड़की का लोकेशन में। हाँ, लड़की का लोकेशन में। लड़की का लोकेशन, ᱚᱸᱰᱮ ᱢᱟ ᱧᱮᱞ ᱴᱷᱤᱠ, लड़का का लोकेशन में। ᱵᱟᱝ, ᱱᱩᱭᱟᱜ ᱨᱮᱫᱚ ᱱᱚᱣᱟ ᱦᱚᱸ ᱚᱱᱟ ᱯᱷᱳᱴᱳ ᱠᱟᱱ ᱜᱮᱭᱟ, ᱱᱚᱣᱟ ᱦᱚᱸ, ᱱᱚᱣᱟ ᱵᱩᱡᱷᱟᱹᱣᱟ, ᱱᱚᱣᱟ ᱰᱩᱯᱞᱤᱠᱮᱴ ᱠᱟᱱᱟ᱾ ᱦᱮᱸ᱾ ᱱᱚᱰᱮ ᱜᱮ ᱧᱮᱞᱚᱜ ᱠᱟᱱᱟ, ᱮᱱᱦᱚᱸ ᱩᱱᱤ ᱵᱚᱠᱟᱭ ᱧᱮᱞᱚᱜ ᱠᱟᱱᱟ᱾ ᱵᱟᱝ, ᱞᱟᱲᱠᱤ ᱦᱚᱲ ᱛᱚ ᱧᱮᱞ ᱴᱷᱤᱠᱟ ᱩᱱᱤ ᱠᱩᱲᱤ ᱫᱚ᱾ ᱵᱩᱡᱷᱟᱹᱣ ᱴᱷᱤᱠᱟ, ᱞᱟᱲᱠᱤ ᱠᱟ ᱞᱳᱠᱮᱥᱚᱱ ᱱᱚᱰᱮ ᱯᱷᱳᱴᱳ ᱞᱮ ᱵᱟᱝ, ᱠᱤᱪᱨᱤᱡ ᱵᱚᱫᱚᱞ᱾ लड़की का कपड़ा चेंज और लड़का का भी कपड़ा चेंज होना चाहिए, और लड़की जिस जगह पर खड़ी है, वो लड़का को भी यहाँ उठा के लाओ और कंधा कंधा, कंधा कंधा साथ में होना चाहिए। ᱥᱮᱱᱰ ᱠᱮᱫᱟ? 5 ᱢᱤᱱᱤᱴ ᱨᱮ ᱦᱤᱡᱩᱜᱼᱟ᱾ ᱡᱟᱦᱟᱸ ᱵᱚ ᱚᱱᱛᱮᱱᱤᱡ ᱠᱟᱱᱟ, ᱟᱹᱰᱤ ᱫᱚᱢᱮ ᱯᱮ ᱫᱚᱢᱮ ᱟᱹᱠᱷᱨᱤᱧ ᱡᱟᱦᱟᱸ᱾ ᱱᱚᱜᱼᱚᱭ ᱱᱟᱦᱟᱜ ᱯᱷᱳᱴᱳ ᱡᱮᱱᱟᱨᱮᱴᱚᱜ ᱠᱟᱱ ᱛᱟᱞᱮᱭᱟ᱾ ᱟᱢ ᱦᱚᱸ ᱱᱚᱝᱠᱟ ᱜᱮ ᱢᱮ᱾ ᱟᱸᱡᱚᱢ ᱢᱮ, ᱟᱨᱦᱚᱸ᱾ ᱦᱮᱡ ᱮᱱᱟ᱾ ᱱᱤᱛᱚᱜ ᱱᱤᱭᱟᱹ ᱞᱟᱥᱴ ᱯᱷᱳᱴᱳ ᱠᱟᱱᱟ, ᱤᱱᱟᱹ ᱜᱮ ᱵᱮᱱᱟᱜᱼᱟ᱾ ᱢᱮᱥᱮᱡᱽ ᱠᱚ ᱟᱹᱜᱩ ᱞᱮᱫᱟ᱾ ᱠᱤ ᱨᱚᱠᱚᱢ ᱠᱷᱟᱲᱟ ᱦᱚᱭᱪᱷᱮ ᱨᱮ? ᱤ ᱨᱚᱠᱚᱢ? ᱦᱮᱸ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ ᱡᱤ, ᱱᱚᱣᱟ ᱦᱚᱸ ᱠᱟᱯᱷᱤ ᱵᱮᱦᱛᱨᱤᱱ ᱯᱷᱳᱴᱳ ᱠᱟᱱᱟ᱾ ᱴᱷᱤᱠ ᱜᱮᱭᱟ᱾ ᱩᱱᱤ ᱠᱩᱲᱤ ᱞᱮᱠᱟ ᱠᱟᱱ ᱜᱮᱭᱟ ᱛᱚ᱾ ᱵᱟᱝ, ᱵᱮᱠᱜᱨᱟᱣᱩᱱᱰ ᱪᱮᱧᱡᱽ᱾ ᱰᱟᱣᱩᱱᱞᱳᱰ ᱠᱟᱜ, ᱰᱟᱣᱩᱱᱞᱳᱰ ᱠᱟᱜ᱾ ᱟᱨ ᱵᱮᱠᱜᱨᱟᱣᱩᱱᱰ ᱵᱚᱱ ᱪᱮᱧᱡᱽ ᱦᱚᱪᱚᱭᱟ᱾ ᱵᱟᱝ, ᱚᱱᱛᱮ ᱵᱤᱱᱟᱹ ᱯᱷᱳᱴᱳ ᱠᱩᱞ ᱛᱮᱦᱚᱸ ᱴᱷᱤᱠ ᱜᱮᱭᱟ᱾ इन फोटो का बैकग्राउंड चेंज करो। ᱦᱳᱭ ᱯᱮ, ᱟᱨᱦᱚᱸ ᱪᱮᱫ ᱵᱮᱠᱜᱨᱟᱣᱩᱱᱰ ᱮ ᱞᱟᱜᱟᱣᱟ? ᱪᱮᱫ ᱵᱮᱠᱜᱨᱟᱣᱩᱱᱰ? ᱢᱟᱱᱮ ᱱᱚᱣᱟ ᱫᱮᱥᱤ ᱵᱮᱠᱜᱨᱟᱣᱩᱱᱰ, ᱢᱟᱱᱮ ᱚᱱᱟ AI ᱫᱷᱟᱨᱟ ᱫᱚ ᱵᱟᱝ᱾ ᱡᱚᱝᱜᱚᱞ ᱡᱷᱩᱯᱲᱤ ᱵᱚᱞᱮ ᱫᱮᱥᱤ ᱵᱮᱠᱜᱨᱟᱣᱩᱱᱰ ᱞᱟᱜᱟᱣᱟ᱾ ᱦᱮᱸ᱾ ᱫᱮᱥᱤ ᱢᱟᱱᱮ ᱚᱲᱟᱜ ᱠᱚᱨᱮᱱᱟᱜ ᱚᱠᱟ ᱠᱚᱨᱮ᱾ ᱡᱚᱝᱜᱚᱞ ᱠᱤ ᱛᱚᱨᱚᱯ, ᱦᱮᱸ᱾ ᱦᱮᱸ᱾ ᱵᱚᱞᱮ जंगल की तरफ देसी जैसा, जैसे रियल लग रहा हो बैकग्राउंड। ᱞᱟᱜᱟᱣ ᱱᱟ᱾ ᱠᱩᱲᱤ, ᱩᱱᱤ ᱠᱩᱲᱤ ᱠᱟᱱ ᱜᱮᱭᱟ᱾ ᱥᱟᱫᱚᱢ ᱴᱷᱩᱢ ᱟᱹᱰᱤ ᱵᱚᱥ ᱮᱢ ᱧᱮᱞᱚᱜ ᱠᱟᱱᱟ᱾ ᱵᱚᱢᱵᱮ ᱢᱟᱪᱟ ᱡᱟᱢᱟ ᱫᱚᱥᱟᱨ ᱨᱮᱱᱟᱜ ᱡᱷᱟᱜᱽᱲᱟ ᱵᱟᱜᱟᱨ ᱟᱹᱰᱤ ᱟᱹᱰᱤ ᱡᱷᱟᱜᱽᱲᱟ ᱟᱹᱰᱤ ᱞᱟᱹᱜᱤᱫ ᱱᱟ᱾ ᱜᱟᱛᱮ ᱠᱚᱲᱟ ᱟᱹᱰᱤ ᱜᱷᱟᱹᱲᱤ ᱵᱟᱫᱽ ᱨᱮ ᱥᱟᱢᱡᱷᱟᱣ ᱠᱮᱫᱮᱭᱟ ᱩᱱᱤ᱾ ᱱᱚᱜᱼᱚᱭ ᱱᱚᱝᱠᱟ᱾ ᱟᱯᱞᱳᱰ ᱱᱚᱜᱼᱚ ᱱᱚᱝᱠᱟ ᱦᱮᱡ ᱮᱱᱟ᱾ ᱦᱮᱸ, ᱢᱟ ᱱᱚᱣᱟ ᱫᱚ ᱱᱤᱛᱚᱜ ᱫᱚ ᱦᱟᱹᱱᱤ ᱠᱩᱞᱟᱭ ᱢᱮ᱾ ᱰᱟᱣᱩᱱᱞᱳᱰ ᱢᱮ᱾ ᱦᱮᱸ, ᱦᱟᱱᱟᱴᱟᱜ ᱜᱮ ᱵᱚᱥ ᱢᱟᱧ ᱧᱮᱞᱮᱫ ᱠᱟᱱ ᱛᱟᱦᱮᱱᱟ᱾ ᱵᱟᱝ, ᱱᱚᱣᱟ ᱜᱮ ᱴᱷᱤᱠ ᱜᱮᱭᱟ᱾ ᱚᱱᱟ ᱫᱚ ᱟᱨ ᱵᱟᱠᱷᱟᱡ ᱵᱩᱡᱷᱟᱹᱜᱼᱟ ᱛᱷᱚᱨ ᱢᱤᱫᱴᱷᱮᱡ ᱚᱱᱟ ᱥᱤᱱ ᱛᱟᱭᱚᱢ ᱥᱮᱫ᱾ ᱦᱮᱸ, ᱵᱟᱥᱟ ᱵᱟᱥᱟ ᱤᱧᱟᱹᱜ ᱜᱮ᱾ ᱪᱟᱞᱟᱣ ᱮᱱᱟ? ᱧᱮᱞ ᱠᱟᱫᱟ ᱵᱤᱱ ᱥᱮ ᱵᱟᱝ? ᱪᱟᱞᱟᱣ ᱮᱱᱟ᱾ ᱧᱮᱞ ᱠᱮᱫᱟ, ᱛᱩᱨᱟᱹᱛ, ᱧᱮᱞ᱾ ᱛᱩᱨᱟᱹᱛ ᱧᱮᱞ᱾ ᱛᱩᱨᱟᱹᱛ ᱠᱤᱱ ᱧᱮᱞ ᱠᱮᱫᱟ, ᱱᱤᱛᱚᱜ ᱱᱩᱠᱤᱱ ᱨᱳᱜᱟ ᱠᱤᱱ ᱧᱮᱞ ᱠᱮᱫᱟ, ᱵᱟᱱᱟᱨ ᱠᱤᱱ ᱧᱮᱞ ᱠᱮᱫᱟ? ᱵᱟᱱᱟᱨ᱾ ᱦᱮᱸ? ᱟᱞᱚᱢ ᱰᱤᱞᱤᱴᱟ, ᱩᱱᱤ ᱧᱮᱞ ᱵᱟᱲᱟ ᱠᱟᱜ ᱞᱮᱜᱮ ᱠᱤᱱ᱾ ᱟᱢᱟᱜ ᱵᱷᱤᱰᱤᱭᱳ ᱵᱚᱥ ᱢᱮ ᱮᱱᱟᱱ ᱠᱷᱚᱱ ᱠᱩᱞ ᱫᱟ, ᱵᱟᱹᱧ ᱰᱟᱣᱩᱱᱞᱳᱰ ᱠᱟᱫᱟ᱾ ᱚᱱᱟ ᱵᱷᱤᱰᱤᱭᱳ ᱮᱰᱤᱴ ᱛᱟᱵᱮᱱ ᱠᱷᱟᱱ ᱵᱟᱵᱮᱱ ᱮᱰᱤᱴ ᱠᱷᱟᱱ ᱟᱨ ᱱᱚᱣᱟ ᱠᱷᱚᱱ ᱜᱮ ᱮᱰᱤᱴ ᱫᱟ ᱵᱚᱞᱮ᱾ ᱦᱟᱱᱮ ᱮᱰᱤᱴ ᱠᱟᱜ ᱛᱟᱢ ᱤᱧ᱾ ᱚᱱᱟ ᱦᱩᱭ ᱠᱟᱱᱟ᱾